ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱤᱧ ᱟᱯᱮᱧ ᱞᱟᱹᱭ ᱟᱯᱮᱭᱟ ᱡᱮ 4000 ᱟᱣᱟᱨᱥ, 4000 ᱜᱷᱚᱱᱴᱟ ᱣᱟᱪ ᱴᱟᱭᱤᱢ ᱪᱮᱫ ᱞᱮᱠᱟ ᱠᱟᱛᱮ ᱠᱚᱢᱯᱞᱤᱴ ᱟᱯᱮ᱾ ᱛᱚ ᱯᱮᱭᱟ ᱵᱷᱤᱰᱤᱭᱳ ᱫᱟᱨᱟᱭ ᱛᱮᱜᱮ ᱟᱯᱮ 4000 ᱜᱷᱚᱱᱴᱟ ᱣᱟᱪ ᱴᱟᱭᱤᱢ ᱠᱚᱢᱯᱞᱤᱴ ᱫᱟᱲᱮᱭᱟᱜ ᱯᱮ᱾ ᱛᱚ ᱜᱟᱛᱮ ᱠᱚ, ᱤᱧ ᱟᱯᱮᱧ ᱛᱮᱦᱮᱧᱟᱜ ᱵᱷᱤᱰᱤᱭᱳ ᱨᱮᱧ ᱞᱟᱹᱭ ᱟᱯᱮᱭᱟ, ᱛᱮᱦᱮᱧᱟᱜ ᱵᱷᱤᱰᱤᱭᱳ ᱨᱮ ᱤᱧ ᱟᱯᱮᱧ ᱥᱟᱡᱮᱥᱴ ᱯᱮᱭᱟ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱳᱴᱤᱵᱷᱮᱥᱚᱱ ᱤᱧ ᱮᱢᱟ ᱯᱮᱭᱟ, ᱛᱮᱦᱮᱧᱟᱜ ᱵᱷᱤᱰᱤᱭᱳ ᱨᱮ ᱯᱩᱨᱟᱹ ᱯᱨᱮᱠᱴᱤᱠᱟᱞ ᱵᱷᱟᱵ ᱛᱤᱧ ᱫᱮᱠᱷᱟᱣ ᱯᱮᱭᱟ ᱥᱴᱮᱯ ᱴᱩ ᱥᱴᱮᱯ ᱪᱮᱫ ᱞᱮᱠᱟ ᱠᱟᱛᱮ ᱯᱮᱭᱟ ᱵᱷᱤᱰᱤᱭᱳ ᱫᱟᱨᱟᱭ ᱛᱮᱜᱮ 4000 ᱜᱷᱚᱱᱴᱟ ᱣᱟᱪ ᱴᱟᱭᱤᱢ ᱪᱮᱫ ᱞᱮᱠᱟ ᱠᱟᱛᱮ ᱠᱚᱢᱯᱞᱤᱴ ᱟᱯᱮ᱾ ᱛᱚ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ, ᱪᱮᱫᱟᱜ ᱥᱮ ᱱᱟᱣᱟ ᱤᱭᱩᱴᱩᱵᱟᱨ, ᱢᱟᱨᱮ ᱤᱭᱩᱴᱩᱵᱟᱨ, ᱚᱞ ᱤᱭᱩᱴᱩᱵᱟᱨ ᱞᱟᱹᱜᱤᱫ ᱜᱮ ᱟᱹᱰᱤ ᱜᱟᱱ ᱜᱮ ᱦᱮᱞᱯᱯᱷᱩᱞᱚᱜᱼᱟ᱾ ᱤᱭᱩᱴᱩᱵᱽ ᱨᱮ ᱡᱟᱦᱟᱸᱭ ᱠᱟᱹᱢᱤ ᱠᱟᱱᱟ ᱠᱚ, ᱱᱩᱠᱩ ᱞᱟᱹᱜᱤᱫ ᱟᱹᱰᱤ ᱜᱟᱱ ᱜᱮ ᱦᱮᱞᱯᱯᱷᱩᱞᱚᱜᱼᱟ ᱜᱟᱛᱮ ᱠᱚ᱾ ᱛᱚᱵᱮ ᱤᱧᱟᱹᱜ ᱡᱟᱦᱟᱸ ᱠᱟᱛᱷᱟ ᱤᱧ ᱟᱯᱮ ᱠᱚ ᱛᱟᱞᱟᱨᱤᱧ ᱥᱮᱭᱟᱨ ᱮᱫᱟ, ᱱᱚᱣᱟ ᱠᱟᱛᱷᱟ ᱟᱹᱰᱤ ᱜᱟᱱ ᱤᱢᱯᱚᱨᱴᱮᱱᱴ ᱜᱮᱭᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, 4000 ᱜᱷᱚᱱᱴᱟ ᱣᱟᱪ ᱴᱟᱭᱤᱢ ᱢᱤᱫ ᱤᱭᱟᱨ ᱢᱚᱫᱽᱫᱷᱮ ᱥᱮ ᱢᱤᱫ ᱵᱚᱪᱷᱚᱨ ᱢᱚᱫᱽᱫᱷᱮ ᱡᱩᱫᱤ ᱵᱟᱝ ᱠᱚᱢᱯᱞᱤᱴ ᱫᱟᱲᱮᱭᱟᱜ ᱠᱟᱱᱟ ᱯᱮ, ᱛᱟᱦᱚᱞᱮ ᱱᱚᱣᱟ ᱵᱷᱤᱰᱤᱭᱳ ᱫᱚ ᱱᱩᱠᱩ ᱞᱟᱹᱜᱤᱫ ᱠᱟᱱᱟ, ᱪᱮᱫ ᱞᱮᱠᱟ ᱠᱟᱛᱮ ᱢᱤᱫ ᱵᱚᱪᱷᱚᱨ ᱢᱚᱫᱽᱫᱷᱮ ᱥᱟᱵᱥᱠᱨᱟᱭᱵᱟᱨ ᱠᱚᱢᱯᱞᱤᱴ ᱠᱚᱣᱟ ᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟ ᱢᱮᱱᱮᱫᱼᱟ? ᱦᱳᱭ ᱜᱟᱛᱮ ᱠᱚ, ᱦᱳᱭ, ᱡᱩᱫᱤ ᱱᱤᱛ ᱦᱚᱸ ᱡᱩᱫᱤ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱠᱟᱫᱟ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱯᱮ᱾ ᱛᱚ ᱜᱟᱛᱮ ᱠᱚ, ᱯᱷᱟᱥᱴ ᱨᱤᱧ ᱞᱟᱹᱭ ᱞᱮᱜᱮ, 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱯᱩᱨᱚᱱ ᱞᱟᱹᱜᱤᱫ ᱫᱚ ᱟᱢ ᱵᱷᱤᱰᱤᱭᱳ ᱟᱯᱞᱳᱰ ᱦᱩᱭᱩᱜ ᱛᱟᱢᱟ᱾ ᱛᱚ ᱵᱷᱤᱰᱤᱭᱳ ᱟᱯᱞᱳᱰ ᱮᱫ ᱨᱮᱦᱚᱸ ᱡᱩᱫᱤ ᱥᱟᱵᱥᱠᱨᱟᱭᱵᱟᱨ ᱟᱨ ᱣᱟᱪ ᱴᱟᱭᱤᱢ ᱵᱟᱝ ᱵᱷᱚᱡᱟᱜ ᱠᱟᱱᱟ, ᱤᱭᱩᱴᱩᱵᱽ ᱨᱮ ᱤᱱᱠᱟᱢ ᱞᱟᱹᱜᱤᱫ, ᱢᱚᱱᱮᱴᱟᱭᱡᱮᱥᱚᱱ ᱚᱱ ᱞᱟᱹᱜᱤᱫ ᱡᱩᱫᱤ ᱚᱠᱟ ᱦᱚᱸ ᱵᱟᱝ ᱠᱚᱢᱯᱞᱤᱴ ᱫᱟᱲᱮᱭᱟᱜ ᱠᱟᱱᱟᱢ, ᱛᱟᱦᱚᱞᱮ ᱱᱤᱭᱟᱹ ᱵᱷᱤᱰᱤᱭᱳ ᱫᱚ ᱟᱢ ᱞᱟᱹᱜᱤᱫ ᱠᱟᱱᱟ᱾ ᱜᱟᱛᱮ ᱠᱚ, ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, 4000 ᱜᱷᱚᱱᱴᱟ ᱯᱮᱭᱟ ᱵᱷᱤᱰᱤᱭᱳ ᱫᱟᱨᱟᱭ ᱛᱮᱜᱮ ᱠᱚᱢᱯᱞᱤᱴ ᱟᱯᱮ᱾ ᱛᱚ ᱜᱟᱛᱮ ᱠᱚ, ᱪᱮᱫ ᱞᱮᱠᱟ, ᱥᱟᱵ ᱢᱮ ᱤᱧ ᱢᱤᱫᱴᱤᱝ ᱵᱷᱤᱰᱤᱭᱳᱧ ᱛᱮᱭᱟᱨ ᱟᱠᱟᱫᱟ 5 ᱢᱤᱱᱤᱴ ᱨᱮᱱᱟᱜ ᱥᱮ 5 ᱢᱤᱱᱤᱴ ᱨᱮᱱᱟᱜ ᱢᱤᱫᱴᱤᱝ ᱵᱷᱤᱰᱤᱭᱳ ᱦᱮᱱᱟᱜᱼᱟ᱾ ᱛᱚ 5 ᱢᱤᱱᱤᱴ ᱨᱮᱱᱟᱜ ᱢᱤᱫᱴᱤᱝ ᱵᱷᱤᱰᱤᱭᱳ, ᱤᱧ 5 ᱢᱤᱱᱤᱴ ᱨᱮᱱᱟᱜ ᱵᱟᱨᱭᱟ ᱵᱷᱤᱰᱤᱭᱳ, ᱱᱚᱝᱠᱟ ᱢᱤᱫᱴᱤᱝ ᱵᱷᱤᱰᱤᱭᱳ ᱛᱮᱭᱟᱨ ᱠᱟᱫᱟ 5 ᱢᱤᱱᱤᱴ, ᱟᱨ ᱢᱤᱫᱴᱤᱝ ᱵᱷᱤᱰᱤᱭᱳ ᱛᱮᱭᱟᱨ ᱠᱟᱫᱟ 5 ᱢᱤᱱᱤᱴ, ᱟᱨ ᱢᱤᱫᱴᱤᱝ ᱵᱷᱤᱰᱤᱭᱳ 5 ᱢᱤᱱᱤᱴ ᱨᱮᱱᱟᱜ᱾ ᱛᱚ ᱵᱟᱨᱭᱟ 5 ᱢᱤᱱᱤᱴ, 5, 10 ᱢᱤᱱᱤᱴ, ᱟᱨ ᱢᱤᱫᱴᱤᱝ ᱵᱷᱤᱰᱤᱭᱳ 4 ᱢᱤᱱᱤᱴ ᱨᱮᱱᱟᱜ᱾ ᱛᱚ ᱦᱩᱭᱩᱜ ᱠᱟᱱᱟ ᱛᱤᱱᱟᱹᱜ? ᱯᱮᱭᱟ ᱵᱷᱤᱰᱤᱭᱳ᱾ ᱛᱚ ᱯᱮᱭᱟ ᱵᱷᱤᱰᱤᱭᱳ, ᱥᱟᱵ ᱢᱮ ᱢᱤᱫᱴᱤᱝ 5 ᱢᱤᱱᱤᱴ ᱨᱮᱱᱟᱜ ᱵᱷᱤᱰᱤᱭᱳ, ᱢᱤᱫᱴᱤᱝ 5 ᱢᱤᱱᱤᱴ ᱨᱮᱱᱟᱜ ᱵᱷᱤᱰᱤᱭᱳ, ᱥᱟᱵ ᱢᱮ ᱚᱱᱟ ᱵᱷᱤᱰᱤᱭᱳ ᱴᱟᱜ ᱟᱢᱟᱜ ᱵᱷᱤᱰᱤᱭᱳ ᱧᱮᱞ ᱠᱟᱫᱟ ᱠᱚ, ᱚᱱᱟ ᱵᱷᱤᱰᱤᱭᱳ ᱨᱮ ᱥᱟᱵ ᱢᱮ ᱡᱟᱹᱥᱛᱤ ᱵᱷᱤᱰᱤᱭᱳ ᱵᱷᱟᱭᱨᱟᱞ ᱮᱱ ᱛᱟᱢᱟ, ᱥᱮ ᱡᱟᱦᱟᱸ ᱵᱟᱝ ᱨᱮᱦᱚᱸ ᱵᱷᱤᱰᱤᱭᱳ ᱴᱟᱜ ᱣᱟᱪ ᱠᱮᱫᱟ ᱠᱚ, ᱦᱚᱲ ᱣᱟᱪ ᱠᱮᱫᱟ ᱠᱚ, ᱦᱚᱲ ᱧᱮᱞ ᱠᱮᱫᱟ ᱠᱚ, ᱚᱱᱟ 5 ᱢᱤᱱᱤᱴ ᱨᱮᱱᱟᱜ ᱵᱷᱤᱰᱤᱭᱳ 20,000 ᱣᱟᱪ ᱮᱱᱟ᱾ ᱛᱚ 20,000 ᱣᱟᱪ ᱞᱮᱠᱷᱟᱱ ᱪᱮᱫ ᱦᱩᱭᱩᱜ ᱠᱟᱱᱟ? 5 ᱤᱱᱴᱩ 20 ᱥᱚᱢᱟᱱ ᱜᱩᱱ ᱞᱮᱠᱷᱟᱱ ᱪᱮᱫ ᱦᱩᱭᱩᱜ ᱠᱟᱱᱟ? 5 ᱫᱩᱜᱩᱱᱟ 10, ᱢᱟᱱᱮ 1 ᱞᱟᱠᱷ᱾ 1 ᱞᱟᱠᱷ ᱱᱚᱰᱮ ᱠᱷᱚᱱᱟᱜ ᱜᱮ ᱟᱢ ᱣᱟᱪ ᱴᱟᱭᱤᱢ ᱮᱢ ᱧᱟᱢ ᱠᱮᱫᱟ᱾ ᱚᱱᱠᱟ ᱜᱮ ᱟᱨ ᱢᱤᱫᱴᱤᱝ ᱵᱷᱤᱰᱤᱭᱳ ᱨᱮ ᱥᱟᱵ ᱢᱮ, ᱟᱨ ᱢᱤᱫᱴᱤᱝ ᱵᱷᱤᱰᱤᱭᱳ ᱜᱮ ᱱᱚᱝᱠᱟ ᱡᱩᱫᱤ 5 ᱢᱤᱱᱤᱴ ᱨᱮᱱᱟᱜ ᱠᱟᱱᱟ, ᱚᱱᱟ 5 ᱢᱤᱱᱤᱴ ᱨᱮᱱᱟᱜ ᱵᱷᱤᱰᱤᱭᱳ ᱡᱩᱫᱤ ᱚᱱᱟ 20,000 ᱵᱷᱤᱭᱩᱜᱼᱟ, ᱛᱟᱨ ᱢᱟᱱᱮ ᱯᱷᱩᱞ ᱯᱷᱩᱞ ᱡᱩᱫᱤ ᱣᱟᱪ ᱟᱠᱚ, ᱛᱟᱦᱚᱞᱮ ᱟᱢ ᱚᱱᱟ ᱵᱷᱤᱰᱤᱭᱳ 1 ᱞᱟᱠᱷ ᱦᱩᱭᱩᱜ ᱠᱟᱱᱟ, ᱛᱟᱦᱚᱞᱮ ᱛᱤᱱᱟᱹᱜ ᱦᱩᱭᱩᱜ ᱠᱟᱱᱟ? 2 ᱞᱟᱠᱷ᱾ ᱛᱚ ᱤᱭᱩᱴᱩᱵᱽ ᱨᱮᱱᱟᱜ ᱢᱚᱱᱤᱴᱟᱭᱡᱮᱥᱚᱱ ᱚᱱ ᱞᱟᱹᱜᱤᱫ ᱛᱤᱱᱟᱹᱜ ᱢᱤᱱᱤᱴ ᱣᱟᱪ ᱴᱟᱭᱤᱢ ᱫᱚᱨᱠᱟᱨ? 2,40,000 ᱢᱤᱱᱤᱴ᱾ ᱛᱚᱵᱮ ᱟᱨ ᱢᱤᱫᱴᱮᱱ ᱵᱷᱤᱰᱤᱭᱳ ᱞᱟᱹᱭ ᱞᱮᱫ ᱯᱮ ᱛᱤᱧ 4 ᱢᱤᱱᱤᱴ ᱨᱮᱱᱟᱜ, ᱚᱱᱟ ᱡᱩᱫᱤ 10,000 ᱵᱷᱤᱭᱩ ᱦᱩᱭᱩᱜᱼᱟ, ᱛᱟᱦᱚᱞᱮ 10 ᱟᱨ 40, ᱛᱚᱵᱮ ᱛᱤᱱᱟᱹᱜ ᱦᱩᱭᱩᱜ ᱠᱟᱱᱟ? 40,000᱾ ᱛᱚᱵᱮ ᱵᱩᱡᱽ ᱫᱟᱲᱮᱭᱟᱜ ᱠᱟᱱᱟ ᱯᱮ, 4 ᱤᱱᱴᱩ 10 ᱥᱚᱢᱟᱱ ᱛᱤᱱᱟᱹᱜ ᱦᱩᱭᱩᱜ ᱠᱟᱱᱟ? 10,000 ᱥᱚᱢᱟᱱ 40,000᱾ ᱛᱚ 40,000 ᱢᱤᱱᱤᱴ ᱣᱟᱪ ᱴᱟᱭᱤᱢ, ᱢᱟᱱᱮ ᱥᱟᱵ ᱢᱮ ᱦᱟᱱᱟ ᱵᱟᱨᱭᱟ ᱵᱷᱤᱰᱤᱭᱳ ᱨᱮ 2 ᱞᱟᱠᱷ ᱟᱨ ᱱᱚᱣᱟ ᱵᱷᱤᱰᱤᱭᱳ ᱨᱮ 40, ᱛᱚ ᱛᱤᱱᱟᱹᱜ ᱦᱩᱭᱩᱜ ᱠᱟᱱᱟ? ᱛᱟᱦᱚᱞᱮ 2,40,000 ᱢᱤᱱᱤᱴ ᱣᱟᱪ ᱴᱟᱭᱤᱢ ᱠᱚᱢᱯᱞᱤᱴᱚᱜ ᱠᱟᱱᱟ᱾ ᱛᱚ ᱯᱮᱭᱟ ᱵᱷᱤᱰᱤᱭᱳ ᱢᱚᱫᱽᱫᱷᱮ, ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱚᱱᱮ ᱚᱱᱠᱟ ᱠᱟᱛᱮ ᱟᱯᱮ ᱯᱮᱭᱟ ᱵᱷᱤᱰᱤᱭᱳ ᱫᱟᱨᱟᱭ ᱛᱮᱜᱮ 4000 ᱣᱟᱪ ᱜᱷᱚᱱᱴᱟ ᱠᱚᱢᱯᱞᱤᱴ ᱫᱟᱲᱮᱭᱟᱜᱼᱟ ᱯᱮ᱾ ᱤᱭᱩᱴᱩᱵᱽ ᱨᱮᱱᱟᱜ ᱡᱟᱦᱟᱸ ᱢᱚᱱᱤᱴᱟᱭᱡᱮᱥᱚᱱ ᱚᱱ ᱞᱟᱹᱜᱤᱫ ᱡᱟᱦᱟᱸ ᱨᱩᱞᱥ ᱢᱮᱱᱟᱜᱼᱟ, ᱚᱱᱟ ᱟᱯᱮ ᱠᱚᱢᱯᱞᱤᱴ ᱫᱟᱲᱮᱭᱟᱜᱼᱟ ᱯᱮ ᱱᱤᱭᱟᱹ ᱵᱷᱤᱰᱤᱭᱳ ᱢᱮ᱾ ᱛᱚᱵᱮ ᱧᱮᱞ ᱯᱮ, ᱟᱯᱮ ᱱᱤᱭᱟᱹ ᱤᱧ ᱡᱟᱦᱟᱸ ᱯᱮᱭᱟ ᱵᱷᱤᱰᱤᱭᱳ ᱞᱟᱹᱭ ᱯᱮ ᱫᱚ, ᱚᱱᱠᱟ ᱠᱟᱛᱮ ᱟᱯᱮ ᱯᱨᱮᱠᱴᱤᱠᱮᱞ ᱵᱷᱟᱵᱽ ᱛᱮᱧ ᱡᱟᱦᱟᱸ ᱫᱮᱠᱷᱟᱣ ᱯᱮ ᱫᱚ ᱟᱨ ᱡᱟᱦᱟᱸᱧ ᱩᱫᱩᱜ ᱟᱯᱮ ᱫᱚ, ᱚᱱᱠᱟ ᱠᱟᱛᱮ ᱟᱯᱮ ᱠᱚᱢᱯᱞᱤᱴ ᱫᱟᱲᱮᱭᱟᱜᱼᱟ ᱯᱮ᱾ ᱛᱚᱵᱮ ᱧᱮᱞ ᱯᱮ, ᱥᱟᱵ ᱢᱮ ᱤᱧᱟᱹᱜ ᱢᱤᱫᱴᱮᱱ ᱵᱷᱤᱰᱤᱭᱳᱧ ᱟᱯᱞᱳᱰᱟ, ᱚᱱᱟ ᱵᱷᱤᱰᱤᱭᱳ ᱡᱮ ᱮᱠᱪᱩᱭᱮᱞᱤ ᱢᱤᱫᱴᱮᱱ ᱦᱚᱲ ᱚᱱᱟ ᱯᱷᱩᱞ ᱯᱷᱩᱞ ᱣᱟᱪ ᱟᱠᱚ, ᱚᱱᱠᱟ ᱢᱟ ᱵᱟᱝ, ᱟᱹᱰᱤ ᱜᱟᱱ ᱦᱚᱲ ᱦᱮᱱᱟᱜ ᱠᱚ ᱯᱷᱩᱞ ᱯᱷᱩᱞ ᱵᱟᱠᱚ ᱣᱟᱪ ᱟᱠᱚ᱾ ᱛᱚᱵᱮ ᱚᱱᱟ ᱵᱷᱤᱰᱤᱭᱳ 3 ᱢᱤᱱᱤᱴ, 4 ᱢᱤᱱᱤᱴ ᱩᱱᱟᱹᱜ ᱫᱷᱟᱹᱵᱤᱡ ᱧᱮᱞ ᱟᱠᱚ, ᱠᱤ ᱚᱠᱚᱭ ᱦᱚᱭᱛᱳ 1 ᱢᱤᱱᱤᱴ, ᱚᱠᱚᱭ ᱦᱚᱭᱛᱳ ᱠᱩᱪ ᱠᱞᱤᱠ ᱵᱮᱴ ᱢᱟᱨᱟᱣᱟᱭ, ᱛᱚ ᱩᱰᱩᱠ ᱪᱟᱞᱟᱜᱼᱟᱭ ᱥᱚᱸᱜᱮ ᱥᱚᱸᱜᱮ, ᱛᱚ ᱵᱷᱤᱰᱤᱭᱳ ᱠᱚ ᱯᱩᱨᱟᱹ ᱵᱟᱠᱚ ᱧᱮᱞ ᱟᱠᱚ ᱢᱩᱪᱟᱹᱫ ᱫᱷᱟᱹᱵᱤᱡ᱾ ᱛᱚ ᱜᱟᱛᱮ ᱠᱚ, ᱚᱱᱟ ᱠᱷᱟᱹᱛᱤᱨ ᱛᱮ ᱞᱟᱹᱭ ᱠᱟᱱᱟ, ᱯᱷᱩᱞ ᱯᱷᱩᱞ ᱫᱚ ᱵᱟᱠᱚ ᱣᱟᱪ ᱜᱮᱭᱟ ᱠᱚ᱾ ᱯᱷᱩᱞ ᱯᱷᱩᱞ ᱣᱟᱪ ᱞᱮᱠᱷᱟᱱ ᱢᱟ ᱛᱟᱦᱚᱞᱮ ᱢᱤᱫᱴᱤᱱ ᱵᱟᱨᱭᱟ ᱯᱮᱭᱟ ᱯᱩᱱᱭᱟ ᱵᱷᱤᱰᱤᱭᱳ ᱟᱯᱞᱳᱰ ᱛᱮᱜᱮ ᱚᱞᱨᱮᱰᱤ ᱢᱚᱱᱤᱴᱟᱭᱡᱮᱥᱚᱱ ᱚᱱ ᱠᱟᱛᱮ ᱚᱞᱨᱮᱰᱤ ᱚᱴᱳᱢᱮᱴᱤᱠᱞᱤ ᱡᱷᱚᱛᱚ ᱠᱤᱪᱷᱩ ᱜᱮ ᱠᱚᱢᱯᱞᱤᱴ ᱠᱚᱜᱼᱟ᱾ ᱛᱚᱵᱮ ᱚᱱᱠᱟ ᱫᱚ ᱵᱟᱝ ᱦᱩᱭᱩᱜ ᱜᱮᱭᱟ᱾ ᱛᱚᱵᱮ ᱵᱷᱤᱰᱤᱭᱳ ᱟᱯᱮ ᱨᱮᱜᱩᱞᱟᱨ ᱟᱯᱮ ᱟᱯᱞᱳᱰ ᱯᱮ, ᱛᱚᱵᱮ ᱧᱮᱞ ᱯᱮ ᱨᱮᱜᱩᱞᱟᱨ ᱟᱯᱞᱳᱰ ᱞᱮᱠᱷᱟᱱ ᱪᱤᱠᱟᱹᱜᱼᱟ ᱡᱮ ᱟᱯᱮᱭᱟᱜ ᱵᱷᱤᱰᱤᱭᱳ ᱨᱮ ᱵᱷᱤᱭᱩᱡᱽ ᱠᱚ ᱴᱷᱤᱠ ᱴᱷᱟᱠ ᱵᱷᱟᱵᱮ ᱦᱤᱡᱩᱜ ᱟᱠᱚ᱾ ᱛᱚᱵᱮ ᱵᱷᱤᱭᱩᱡᱽ ᱴᱷᱤᱠ ᱴᱷᱟᱠ ᱵᱷᱟᱵᱮ ᱦᱮᱡ ᱞᱮᱠᱷᱟᱱ ᱜᱮ ᱟᱢ ᱚᱱᱟ ᱵᱷᱤᱰᱤᱭᱳ ᱧᱮᱞᱟᱢ, ᱢᱤᱫᱴᱤᱱ ᱵᱷᱤᱰᱤᱭᱳ ᱛᱤᱨᱮ ᱵᱷᱟᱭᱨᱟᱞᱟ, ᱚᱱᱟ ᱵᱷᱤᱰᱤᱭᱳ ᱨᱮ ᱟᱢ ᱡᱚᱠᱷᱚᱱ ᱧᱮᱞᱟᱢ ᱚᱰᱤᱭᱮᱱᱥ ᱨᱤᱴᱮᱱᱥᱚᱱ ᱧᱮᱞ ᱟᱯᱮ, ᱚᱰᱤᱭᱮᱱᱥ ᱨᱤᱴᱮᱱᱥᱚᱱ ᱛᱤᱱᱟᱹᱜ ᱯᱚᱨᱡᱚᱱᱛᱚ ᱦᱚᱲ ᱧᱮᱞ ᱟᱯᱮ, 1 ᱢᱤᱱᱤᱴ, 2 ᱢᱤᱱᱤᱴ ᱥᱮ 3 ᱢᱤᱱᱤᱴ ᱥᱮ ᱱᱚᱰᱮ ᱧᱮᱞ ᱯᱮ 15%, 10%, 15%, 20% ᱥᱮ 50% ᱥᱮ 70% ᱥᱮ 80% ᱥᱮ 90%, ᱚᱱᱠᱟ ᱫᱷᱟᱹᱵᱤᱡ ᱡᱩᱫᱤ ᱡᱚᱠᱷᱚᱱ ᱦᱚᱲ ᱧᱮᱞ ᱟᱠᱚ ᱥᱮ, ᱚᱱᱮ ᱚᱱᱟ ᱡᱚᱠᱷᱚᱱ ᱦᱚᱲ ᱠᱚ ᱧᱮᱞ ᱟᱠᱚ, ᱚᱱᱟ ᱣᱟᱪ ᱴᱟᱭᱤᱢ ᱛᱤᱱᱟᱹᱜ ᱢᱮᱴᱟᱨᱟᱭ ᱥᱮ, ᱟᱢᱟᱜ ᱴᱟᱭᱴᱮᱞ ᱴᱮᱜᱽ, ᱰᱤᱥᱠᱨᱤᱯᱥᱚᱱ ᱪᱮᱫ ᱠᱟ ᱮᱢ ᱠᱟᱫᱟ, ᱚᱱᱟ ᱫᱚ ᱵᱟᱭ ᱢᱮᱴᱟᱨᱟᱭ᱾ ᱛᱚᱵᱮ ᱟᱢ, ᱤᱧᱤᱧ ᱞᱟᱹᱭ ᱫᱟ, ᱟᱹᱰᱤ ᱦᱚᱲ ᱜᱮ ᱞᱟᱹᱭ ᱟᱠᱚ ᱴᱟᱭᱴᱮᱞ ᱴᱮᱜᱽ ᱴᱷᱤᱠ ᱥᱟᱺᱦᱤᱡ ᱡᱩᱫᱤ ᱵᱟᱠᱚ ᱮᱢᱟ ᱠᱚ, ᱛᱟᱦᱚᱞᱮ ᱵᱷᱤᱰᱤᱭᱳ ᱫᱚ ᱵᱟᱝ ᱵᱷᱟᱭᱨᱟᱞᱚᱜᱼᱟ, ᱵᱟᱝ ᱨᱮᱝᱠᱚᱜᱼᱟ, ᱚᱱᱮ ᱚᱱᱠᱟ ᱫᱚ ᱪᱮᱫ ᱛᱤᱥ ᱦᱚᱸ ᱵᱟᱝ ᱦᱩᱭ ᱠᱟᱱᱟ᱾ ᱛᱚᱵᱮ ᱟᱢᱟᱜ ᱧᱮᱞ ᱟᱠᱚ, ᱟᱢᱟᱜ ᱵᱷᱤᱰᱤᱭᱳ ᱨᱮ ᱡᱮ ᱠᱚᱱᱴᱮᱱᱴ ᱪᱮᱫ ᱠᱟ ᱢᱮᱱᱟᱜᱼᱟ, ᱠᱚᱱᱴᱮᱱᱴ ᱡᱩᱫᱤ ᱥᱟᱹᱦᱤ ᱛᱟᱦᱮᱱᱟ ᱥᱮ, ᱟᱢᱟᱜ ᱚᱱᱟ ᱯᱮᱭᱟ ᱡᱮ ᱞᱟᱹᱭᱟᱫ ᱵᱤᱱ ᱯᱮᱭᱟ ᱵᱷᱤᱰᱤᱭᱳ ᱫᱟᱨᱟᱭ ᱛᱮᱜᱮ ᱵᱷᱤᱰᱤᱭᱳ ᱵᱷᱟᱭᱨᱟᱞᱚᱜᱼᱟ, ᱚᱱᱠᱟ ᱫᱚ ᱵᱟᱝᱟ᱾ ᱟᱢᱟᱜ ᱢᱤᱫᱴᱤᱝ ᱵᱷᱤᱰᱤᱭᱳ ᱜᱮ ᱥᱮ 1 ᱞᱟᱠᱷ ᱦᱚᱸ ᱪᱮ 2 ᱞᱟᱠᱷ ᱦᱚᱸ ᱵᱷᱤᱭᱩ ᱫᱟᱲᱮᱭᱟᱜᱼᱟ᱾ ᱟᱫᱚ ᱢᱤᱫᱴᱤᱝ ᱵᱷᱤᱰᱤᱭᱳ ᱜᱮ ᱵᱷᱟᱭᱨᱟᱞ ᱠᱟᱛᱮ ᱛᱚ ᱣᱟᱪ ᱴᱟᱭᱤᱢ ᱦᱚᱸ ᱯᱩᱨᱚᱱ ᱫᱟᱲᱮᱭᱟᱜᱼᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱵᱤᱱ ᱚᱠᱟ ᱠᱟᱛᱷᱟᱧ ᱞᱟᱹᱭᱫᱟ? ᱛᱚ ᱜᱟᱛᱮ ᱠᱚ, ᱦᱳᱭ, ᱤᱧ ᱚᱠᱟ ᱠᱟᱛᱷᱟᱧ ᱞᱟᱹᱭᱫᱟ, ᱚᱱᱟ ᱫᱚ ᱦᱩᱭᱩᱜ ᱠᱟᱱᱟ ᱡᱮ 1000 ᱥᱟᱵᱥᱠᱨᱟᱭᱵᱟᱨ ᱟᱨ 4000 ᱣᱟᱪ ᱴᱟᱭᱤᱢ ᱟᱯᱮ ᱛᱤᱨᱮ ᱡᱮ ᱵᱷᱟᱭᱨᱟᱞ, ᱢᱟᱱᱮ ᱛᱤᱨᱮ ᱡᱮ ᱠᱚᱢᱯᱞᱤᱴ ᱠᱚᱣᱟ ᱯᱮ, ᱟᱯᱮ ᱵᱩᱡᱽ ᱜᱮ ᱵᱟᱯᱮ ᱫᱟᱲᱮᱭᱟᱜᱼᱟ᱾ ᱟᱯᱮ ᱵᱷᱤᱰᱤᱭᱳ ᱨᱮ ᱡᱩᱫᱤ ᱠᱚᱱᱴᱮᱱᱴ ᱵᱷᱟᱜᱤ ᱛᱟᱦᱮᱱᱟ ᱥᱮ, ᱟᱯᱮ ᱥᱟᱵ ᱢᱮ ᱴᱟᱭᱴᱮᱞ ᱴᱮᱜᱽ, ᱰᱤᱥᱠᱨᱤᱯᱥᱚᱱ ᱴᱷᱤᱠ ᱠᱟᱛᱮ ᱵᱟᱯᱮ ᱮᱢ ᱠᱟᱫᱟ, ᱥᱟᱵ ᱢᱮ ᱡᱟᱦᱟᱸᱭ ᱟᱢ ᱚᱱᱟ ᱵᱷᱤᱰᱤᱭᱳ ᱨᱮ ᱵᱷᱤᱡᱤᱴ ᱠᱟᱛᱮ, ᱢᱤᱫ ᱫᱷᱟᱣ ᱵᱷᱤᱡᱤᱴ ᱢᱤᱫ ᱫᱷᱟᱣ ᱵᱷᱤᱡᱤᱴ ᱥᱚᱸᱜᱮ ᱥᱚᱸᱜᱮ ᱜᱮ ᱩᱱᱤ ᱵᱷᱤᱰᱤᱭᱳ ᱥᱮ ᱚᱱᱟ ᱵᱷᱤᱰᱤᱭᱳ ᱧᱮᱞᱮᱫᱼᱟᱭ, ᱛᱚ ᱧᱮᱞ ᱠᱷᱚᱱ ᱩᱰᱩᱠ ᱵᱟᱭ ᱫᱟᱲᱮᱭᱟᱜ ᱠᱟᱱᱟ᱾ ᱛᱚ ᱚᱱᱮ ᱚᱱᱟ ᱡᱚᱠᱷᱚᱱ ᱚᱱᱠᱟ ᱦᱩᱭᱩᱜᱼᱟ ᱥᱮ, ᱡᱚᱠᱷᱚᱱ ᱟᱢᱟᱜ ᱵᱷᱤᱰᱤᱭᱳ ᱨᱮ ᱡᱚᱠᱷᱚᱱ ᱢᱟᱱᱮ ᱡᱟᱹᱥᱛᱤ ᱠᱷᱚᱱ ᱡᱟᱹᱥᱛᱤ ᱦᱚᱲ ᱠᱚ ᱧᱮᱞᱟ ᱠᱚ ᱥᱮ, ᱛᱚᱠᱷᱚᱱ ᱚᱱᱟ ᱵᱷᱤᱰᱤᱭᱳ ᱨᱮ ᱡᱟᱹᱥᱛᱤ ᱠᱷᱚᱱ ᱡᱟᱹᱥᱛᱤ ᱜᱮ ᱣᱟᱪ ᱴᱟᱭᱤᱢ ᱧᱟᱢᱟᱭ, ᱟᱨ ᱚᱱᱟ ᱡᱚᱠᱷᱚᱱ ᱜᱮ ᱣᱟᱪ ᱴᱟᱭᱤᱢ ᱧᱟᱢᱟᱭ ᱥᱮ, ᱚᱱᱟ ᱵᱷᱤᱰᱤᱭᱳ ᱯᱚᱴ ᱠᱚᱨᱮ ᱵᱷᱟᱭᱨᱟᱞᱚᱜᱼᱟ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱟᱯᱮ ᱟᱨ ᱨᱮᱜᱩᱞᱟᱨ ᱠᱚᱱᱴᱤᱱᱤᱭᱩ ᱵᱷᱤᱰᱤᱭᱳ ᱟᱯᱞᱳᱰ ᱯᱮ, ᱨᱮᱜᱩᱞᱟᱨ ᱠᱚᱱᱴᱤᱱᱤᱭᱩ ᱵᱷᱤᱰᱤᱭᱳ ᱟᱯᱞᱳᱰ ᱨᱮᱱᱟᱜ ᱠᱳᱱᱳ ᱵᱤᱠᱚᱞᱯᱚ ᱜᱮ ᱵᱟᱹᱪᱩᱜᱼᱟ᱾ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱤᱧ ᱦᱚᱸ ᱟᱯᱮ ᱥᱟᱡᱮᱥᱴ ᱯᱮᱭᱟ, ᱟᱯᱮ ᱡᱟᱦᱟᱸᱭ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ, ᱛᱚ ᱟᱯᱮ ᱨᱮᱜᱩᱞᱟᱨ ᱠᱳᱥᱤᱥ ᱯᱮ ᱵᱷᱤᱰᱤᱭᱳ ᱟᱯᱞᱳᱰ ᱨᱮᱱᱟᱜ᱾ ᱛᱚᱵᱮ ᱤᱧ ᱟᱹᱰᱤᱜᱟᱱ ᱮᱴᱠᱮᱴᱚᱬᱮ ᱠᱷᱟᱹᱛᱤᱨ ᱛᱮ ᱵᱷᱤᱰᱤᱭᱳ ᱠᱚ ᱨᱮᱜᱩᱞᱟᱨ ᱵᱟᱝ ᱟᱯᱞᱳᱰ ᱫᱟᱲᱮᱭᱟᱜ ᱜᱮᱭᱟᱹᱧ, ᱤᱧ ᱥᱮᱨᱚᱠᱚᱢ ᱵᱟᱝ ᱢᱮᱦᱱᱚᱛ ᱜᱮᱭᱟᱹᱧ, ᱮᱱ ᱨᱮᱦᱚᱸ ᱤᱧ ᱟᱯᱞᱳᱰ ᱨᱮᱱᱟᱜ ᱠᱳᱥᱤᱥ ᱜᱮᱭᱟᱹᱧ᱾ ᱛᱚ ᱟᱯᱮ ᱤᱧ ᱡᱮᱨᱚᱠᱚᱢ ᱠᱳᱥᱤᱥ ᱜᱮᱭᱟᱹᱧ, ᱟᱯᱮ ᱱᱚᱝᱠᱟ ᱫᱚ ᱤᱧ ᱠᱷᱚᱱᱟᱜ ᱦᱚᱸ ᱟᱨᱚ ᱱᱟᱯᱟᱭ ᱱᱟᱯᱟᱭ ᱠᱚᱱᱴᱮᱱᱴ ᱟᱹᱜᱩᱭ ᱯᱮ ᱚᱰᱤᱭᱮᱱᱥ ᱞᱟᱹᱜᱤᱫ, ᱫᱚᱨᱥᱚᱠ ᱞᱟᱹᱜᱤᱫ, ᱥᱟᱵᱥᱠᱨᱟᱭᱤᱵᱥ ᱠᱚ, ᱵᱷᱤᱭᱩᱥ ᱠᱚ, ᱵᱷᱤᱭᱩᱣᱟᱨᱥ ᱠᱚ ᱞᱟᱹᱜᱤᱫ ᱟᱯᱮ ᱟᱨ ᱱᱟᱯᱟᱭ ᱱᱟᱯᱟᱭ ᱠᱚᱱᱴᱮᱱᱴ ᱟᱹᱜᱩᱭ ᱯᱮ᱾ ᱧᱮᱞ ᱟᱯᱮ ᱟᱯᱮᱭᱟᱜ ᱵᱷᱤᱰᱤᱭᱳ ᱤᱧᱟᱹᱜ ᱵᱟᱝ ᱵᱷᱟᱭᱨᱟᱞᱚᱜ ᱠᱟᱱᱟ, ᱴᱷᱤᱠ ᱜᱮᱭᱟ, ᱟᱯᱮᱭᱟᱜ ᱟᱹᱰᱤ ᱞᱚᱜᱚᱱ ᱜᱮ ᱵᱷᱟᱭᱨᱟᱞᱚᱜᱼᱟ᱾ ᱛᱚᱵᱮ ᱤᱧᱟᱹᱜ ᱯᱟᱦᱴᱟ ᱥᱮᱱ ᱠᱷᱚᱱ ᱟᱯᱮ ᱥᱟᱡᱮᱥᱴ ᱯᱮᱭᱟᱹᱧ, ᱟᱯᱮ ᱨᱮᱜᱩᱞᱟᱨ ᱠᱚᱱᱴᱤᱱᱤᱭᱩ ᱠᱟᱹᱢᱤ ᱤᱫᱤ ᱯᱮ ᱟᱨ ᱰᱤᱢᱳᱴᱤᱵᱷᱮᱴ ᱵᱟᱝ ᱰᱤᱢᱳᱴᱤᱵᱷᱮᱴ ᱟᱯᱮ᱾ ᱟᱯᱮ ᱚᱞᱨᱮᱰᱤ ᱯᱞᱟᱥ ᱯᱚᱭᱮᱱᱴ, ᱟᱯᱮ ᱢᱚᱱᱮ ᱨᱮ ᱡᱳᱥ, ᱢᱚᱱᱮ ᱨᱮ ᱟᱸᱥ ᱠᱩᱠᱢᱩ ᱫᱚᱦᱚ ᱠᱟᱛᱮᱫ ᱟᱯᱮ ᱤᱭᱩᱴᱩᱵᱽ ᱨᱮ ᱠᱟᱹᱢᱤ ᱠᱟᱱᱟ ᱯᱮ, ᱡᱮᱨᱚᱠᱚᱢ ᱚᱱᱠᱟ ᱜᱮ ᱠᱟᱹᱢᱤ ᱯᱮ᱾ ᱡᱮᱨᱚᱠᱚᱢ ᱟᱞᱟᱫᱟ ᱳᱭᱮᱵᱥᱟᱭᱤᱴ ᱥᱮ ᱟᱞᱟᱫᱟ ᱯᱞᱟᱴᱯᱷᱚᱨᱢ ᱠᱚᱨᱮ, ᱠᱤᱝᱵᱟ ᱵᱟᱥᱛᱚᱵ ᱡᱚᱜᱚᱛ ᱨᱮ ᱡᱩᱫᱤ ᱧᱮᱞᱟ ᱯᱮ, ᱵᱟᱥᱛᱚᱵ ᱡᱚᱜᱚᱛ ᱨᱮ ᱡᱮᱨᱚᱠᱚᱢ ᱟᱵᱚ ᱠᱟᱹᱢᱤ ᱜᱮᱭᱟᱵᱚᱱ, ᱱᱚᱝᱠᱟ ᱡᱩᱫᱤ ᱟᱯᱮ ᱢᱳᱴᱤᱵᱷᱮᱴ ᱠᱟᱛᱮ ᱡᱮ ᱤᱧ ᱱᱚᱣᱟ ᱠᱟᱹᱢᱤ ᱠᱚᱨᱟᱣᱟᱹᱧ, ᱱᱚᱝᱠᱟ ᱠᱟᱛᱮ ᱢᱳᱴᱤᱵᱷᱮᱴ ᱵᱤᱱ ᱫᱚᱦᱚᱭᱟᱯᱮ ᱥᱮ, ᱛᱟᱦᱚᱞᱮ ᱟᱯᱮ ᱟᱹᱰᱤ ᱞᱚᱜᱚᱱ ᱜᱮ ᱥᱟᱠᱥᱮᱥ ᱯᱮ ᱧᱟᱢᱟ ᱯᱮ᱾ ᱟᱨ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮ ᱠᱟᱱᱟ, ᱤᱧᱟᱹᱜ ᱯᱟᱦᱴᱟ ᱥᱮᱫ ᱠᱷᱚᱱᱟᱜ ᱟᱯᱮ ᱥᱟᱡᱮᱥᱴ ᱯᱮ, ᱟᱯᱮ ᱠᱚᱱᱴᱤᱱᱤᱭᱩ ᱠᱟᱹᱢᱤ ᱯᱮ᱾ ᱟᱯᱮ ᱧᱮᱞ ᱟᱯᱮ, ᱟᱨ ᱡᱟᱦᱟᱸᱭ ᱵᱷᱤᱰᱤᱭᱳ ᱵᱟᱝ ᱵᱷᱟᱭᱨᱟᱞᱚᱜ ᱠᱟᱱ ᱛᱟᱠᱚᱣᱟ, ᱟᱨ ᱩᱱᱠᱩ ᱵᱷᱟᱵᱟᱭ ᱫᱟᱠᱚ ᱦᱚᱭᱛᱳ ᱛᱤᱥ ᱢᱚᱱᱤᱴᱟᱭᱡᱮᱥᱚᱱ ᱧᱟᱢᱚᱜᱼᱟ, ᱛᱤᱥ ᱤᱭᱩᱴᱩᱵᱽ ᱠᱷᱚᱱᱟᱜ ᱴᱟᱠᱟ ᱤᱱᱠᱟᱢ ᱟᱵᱚ, ᱛᱚᱵᱩ ᱩᱱᱟᱹᱜ ᱯᱚᱨ ᱴᱮᱠ ᱵᱷᱤᱰᱤᱭᱳ ᱟᱢ ᱧᱮᱞ ᱢᱮ, ᱤᱧ ᱴᱮᱠ ᱵᱷᱤᱰᱤᱭᱳ ᱟᱯᱞᱳᱰ ᱮᱫᱟ, ᱟᱹᱰᱤ ᱜᱟᱱ ᱟᱯᱞᱳᱰ ᱠᱟᱫᱟ, ᱥᱟᱱᱛᱟᱲᱤ ᱴᱮᱠᱱᱤᱠᱮᱞ ᱵᱷᱟᱭᱟ, ᱟᱹᱰᱤ ᱜᱟᱱ ᱱᱚᱝᱠᱟ ᱴᱮᱠᱱᱤᱠᱮᱞ ᱪᱮᱱᱮᱞ ᱢᱮᱱᱟᱜᱼᱟ, ᱟᱵᱚ ᱥᱟᱱᱛᱟᱲᱤ, ᱢᱟᱱᱮ ᱥᱟᱱᱛᱟᱲᱤ ᱛᱮ ᱡᱟᱦᱟᱸ ᱵᱷᱤᱰᱤᱭᱳ ᱞᱮᱝᱜᱩᱭᱮᱡᱽ ᱛᱮ ᱛᱮᱭᱟᱨ ᱜᱮᱭᱟ, ᱟᱵᱚᱣᱟᱜ ᱵᱷᱤᱰᱤᱭᱳ ᱠᱚ ᱧᱮᱞ ᱢᱮ, ᱵᱷᱤᱰᱤᱭᱳ ᱵᱟᱝ ᱵᱷᱟᱭᱨᱟᱞᱚᱜ ᱠᱟᱱᱟ, ᱟᱨ ᱵᱷᱤᱰᱤᱭᱳ ᱵᱟᱝ ᱵᱷᱟᱭᱨᱟᱞᱚᱜ ᱠᱟᱱᱟ, ᱟᱨ ᱦᱚᱲ ᱠᱚ ᱵᱷᱤᱰᱤᱭᱳ ᱵᱟᱠᱚ ᱧᱮᱞᱮᱫᱼᱟ ᱠᱚ᱾ ᱪᱮᱫᱟᱜ ᱵᱟᱠᱚ ᱧᱮᱞᱮᱫᱼᱟ ᱠᱚ? ᱧᱮᱞ ᱢᱮ, ᱚᱞᱨᱮᱰᱤ ᱟᱵᱚᱨᱮᱱ ᱡᱟᱦᱟᱸᱭ ᱠᱟᱥᱴᱤᱝ ᱠᱚ ᱤᱭᱩᱴᱩᱵᱽ ᱪᱮᱱᱮᱞ ᱟᱲᱟᱜ ᱠᱟᱫᱟ ᱠᱚ, ᱱᱩᱠᱩ ᱦᱚᱸ ᱡᱟᱦᱟᱸᱭ ᱵᱟᱝ ᱡᱟᱦᱟᱸᱭᱟᱜ ᱤᱭᱩᱴᱩᱵᱽ ᱪᱮᱱᱮᱞ ᱧᱮᱞ ᱠᱟᱛᱮ ᱜᱮ ᱞᱟᱲᱟ ᱠᱟᱫᱟ ᱠᱚ᱾ ᱚᱞᱨᱮᱰᱤ ᱩᱱᱤ ᱡᱮ ᱦᱮᱡ ᱛᱚᱨᱟ ᱤᱭᱩᱴᱩᱵᱽ ᱨᱮ ᱪᱮᱱᱮᱞ ᱠᱨᱤᱭᱮᱴ ᱠᱟᱫᱟ, ᱱᱚᱝᱠᱟ ᱫᱚ ᱵᱟᱝ᱾ ᱩᱱᱤ ᱡᱟᱦᱟᱸᱭ ᱵᱟᱝ ᱡᱟᱦᱟᱸᱭ ᱤᱭᱩᱴᱩᱵᱽ ᱪᱮᱱᱮᱞ ᱠᱨᱤᱭᱮᱴ ᱠᱟᱫᱟ, ᱦᱚᱭ ᱦᱤᱱᱫᱤ ᱦᱩᱭᱩᱜ, ᱦᱚᱭ ᱤᱝᱞᱤᱥ ᱦᱩᱭᱩᱜ, ᱦᱚᱭ ᱵᱟᱝᱜᱟᱞᱤ ᱦᱩᱭᱩᱜ, ᱦᱚᱭ ᱟᱫᱟᱨᱥ ᱞᱮᱝᱜᱩᱭᱮᱡᱽ ᱦᱩᱭᱩᱜ, ᱡᱟᱦᱟᱸ ᱵᱟᱝ ᱡᱟᱦᱟᱸ ᱞᱮᱝᱜᱩᱭᱮᱡᱽ ᱜᱮ ᱟᱡ ᱧᱮᱞ ᱠᱟᱛᱮ ᱥᱮᱬᱟ ᱟᱠᱟᱫ, ᱛᱚ ᱛᱚᱵᱮ ᱛᱚ ᱤᱭᱩᱴᱩᱵᱽ ᱪᱮᱱᱮᱞ ᱟᱡ ᱠᱨᱤᱭᱮᱴ ᱠᱟᱫᱟᱭ, ᱵᱟᱠᱷᱟᱱ ᱫᱚ ᱵᱟᱭ ᱠᱨᱤᱭᱮᱴᱟᱭ᱾ ᱛᱚᱵᱮ ᱧᱮᱞ ᱯᱮ, ᱟᱵᱚᱣᱟᱜ ᱱᱤᱛᱚᱜ ᱴᱮᱠ ᱠᱮᱴᱟᱜᱚᱨᱤ ᱨᱮᱱᱟᱜ ᱴᱮᱠᱱᱤᱠᱮᱞ ᱴᱮᱠᱱᱤᱠᱮᱞ ᱡᱟᱦᱟᱸ ᱛᱤᱱᱟᱹᱜ ᱜᱮ ᱪᱮᱱᱮᱞ ᱢᱮᱱᱟᱜᱼᱟ, ᱚᱱᱟ ᱪᱮᱱᱮᱞ ᱵᱟᱠᱚ ᱧᱮᱞᱮᱫᱼᱟ ᱠᱚ, ᱚᱱᱟ ᱫᱚ ᱴᱷᱤᱠ ᱜᱮ, ᱵᱟᱠᱚ ᱧᱮᱞᱮᱫᱼᱟ ᱠᱚ, ᱛᱚᱵᱮ ᱴᱷᱤᱠ ᱜᱮᱭᱟ᱾ ᱛᱚᱵᱮ ᱵᱟᱠᱚ ᱧᱮᱞᱮᱫᱼᱟ ᱠᱚ ᱚᱱᱠᱟ ᱫᱚ ᱵᱟᱝᱟ, ᱛᱚᱵᱮ ᱱᱤᱛᱚᱜ ᱵᱟᱠᱚ ᱧᱮᱞᱮᱫᱼᱟ ᱠᱚ, ᱛᱤᱱᱟᱹᱜ ᱵᱟᱠᱚ ᱧᱮᱞ ᱟᱠᱟᱱᱟ, ᱚᱱᱠᱟ ᱫᱚ ᱛᱤᱥ ᱦᱚᱸ ᱵᱟᱝ ᱦᱩᱭ ᱠᱟᱱᱟ ᱟᱨ ᱵᱟᱝ ᱦᱩᱭᱩᱜᱼᱟ᱾ ᱛᱚᱵᱮ ᱱᱤᱛᱚᱜ ᱡᱟᱦᱟᱸᱭ ᱢᱮᱦᱱᱚᱛᱮᱜᱼᱟ, ᱩᱱᱤᱭᱟᱜ ᱚᱵᱚᱥᱥᱳᱭ ᱱᱚᱣᱟ ᱢᱮᱦᱱᱚᱛ ᱨᱮᱱᱟᱜ ᱯᱷᱚᱞ ᱯᱷᱤᱪᱟᱨᱥ ᱨᱮ ᱧᱟᱢᱟ᱾ ᱤᱧ ᱜᱮᱨᱮᱱᱴᱤ ᱮᱢᱟ ᱯᱮ ᱠᱟᱱᱟ, ᱤᱧ ᱟᱯᱮ ᱜᱮᱨᱮᱱᱴᱤ ᱠᱟᱛᱮ ᱤᱧ ᱞᱟᱹᱭ ᱫᱟᱲᱮᱭᱟᱯᱮ ᱠᱟᱱᱟ᱾ ᱛᱚᱵᱮ ᱱᱤᱛᱚᱜ ᱵᱟᱯᱮ ᱧᱟᱢᱮᱫᱼᱟ ᱯᱮ, ᱚᱱᱟ ᱫᱚ ᱛᱤᱥ ᱦᱚᱸ ᱵᱟᱝ ᱦᱩᱭᱩᱜᱼᱟ᱾ ᱛᱚᱵᱮ ᱱᱮᱠᱥᱴ ᱴᱟᱭᱤᱢ ᱨᱮ, ᱟᱱᱮ ᱣᱟᱞᱟ ᱱᱮᱠᱥᱴ ᱴᱟᱭᱤᱢ ᱨᱮ ᱡᱟᱦᱟᱸ ᱦᱤᱡᱩᱜ ᱠᱟᱱᱟ, ᱚᱱᱟ ᱴᱟᱭᱤᱢ ᱨᱮ ᱚᱵᱚᱥᱥᱳᱭ ᱧᱟᱢᱟ ᱯᱮ᱾ ᱛᱚ ᱟᱯᱮ ᱱᱚᱝᱠᱟ ᱠᱚᱱᱴᱤᱱᱤᱭᱩ ᱡᱩᱫᱤ ᱠᱚᱨᱟᱣ ᱤᱫᱤᱭᱟᱯᱮ, ᱱᱚᱝᱠᱟ ᱡᱮ ᱠᱚᱱᱴᱤᱱᱤᱭᱩ ᱡᱩᱫᱤ ᱟᱯᱮ ᱠᱚᱨᱟᱣ ᱤᱫᱤᱭ ᱫᱟᱯᱮ ᱥᱮ, ᱛᱟᱦᱚᱞᱮ ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ᱾ ᱛᱚ ᱤᱧ ᱜᱟᱛᱮ ᱠᱚ ᱛᱮᱦᱮᱧᱟᱜ ᱵᱷᱤᱰᱤᱭᱳ ᱨᱮ ᱤᱧ ᱱᱚᱝᱠᱟ ᱞᱟᱹᱭ ᱟᱯᱮ ᱵᱩᱡᱷᱟᱹᱣ ᱠᱮᱫᱟ ᱯᱮ, ᱡᱮ ᱟᱫᱚ ᱦᱟᱱᱛᱮ ᱱᱟᱛᱮ ᱠᱟᱛᱷᱟ ᱠᱚ ᱵᱟᱹᱧ ᱞᱟᱹᱭᱟ᱾ ᱛᱚ ᱤᱧ ᱡᱟᱦᱟᱸ ᱠᱟᱛᱷᱟᱧ ᱞᱟᱹᱭᱮᱫ ᱛᱟᱦᱮᱸᱫ ᱡᱮ 1000 ᱥᱟᱵᱥᱠᱨᱟᱭᱵᱟᱨ, 4000 ᱜᱷᱚᱱᱴᱟ ᱣᱟᱪ ᱴᱟᱭᱤᱢ ᱯᱮᱭᱟ ᱵᱷᱤᱰᱤᱭᱳ ᱫᱟᱨᱟᱭ ᱛᱮᱜᱮ ᱠᱚᱢᱯᱞᱤᱴ ᱟᱯᱮ᱾ ᱟᱯᱮ ᱡᱩᱫᱤ ᱠᱳᱥᱤᱥᱮᱜᱼᱟ ᱯᱮ ᱯᱮᱭᱟ ᱵᱷᱤᱰᱤᱭᱳ ᱫᱟᱨᱟᱭ ᱛᱮ, ᱤᱧ ᱱᱚᱝᱠᱟ ᱴᱤᱯᱥ ᱤᱧ ᱮᱢᱟᱜ ᱯᱮᱭᱟ ᱡᱮ 5 ᱢᱤᱱᱤᱴ ᱨᱮᱱᱟᱜ ᱡᱩᱫᱤ ᱵᱟᱨᱭᱟ ᱵᱷᱤᱰᱤᱭᱳ ᱦᱩᱭᱩᱜᱼᱟ ᱟᱨ ᱢᱤᱫᱴᱮᱱ ᱡᱩᱫᱤ 4 ᱢᱤᱱᱤᱴ ᱨᱮᱱᱟᱜ ᱦᱩᱭᱩᱜᱼᱟ, ᱚᱱᱟ ᱨᱮ ᱡᱩᱫᱤ ᱵᱟᱨᱭᱟ 5 ᱢᱤᱱᱤᱴ ᱨᱮᱱᱟᱜ ᱵᱷᱤᱰᱤᱭᱳ ᱨᱮ ᱡᱩᱫᱤ 20,000 ᱠᱟᱛᱮ ᱵᱷᱤᱭᱩᱥ ᱦᱤᱡᱩᱜᱼᱟ, ᱡᱮ ᱯᱷᱩᱞ ᱯᱷᱩᱞ ᱡᱩᱫᱤ ᱣᱟᱪ ᱟᱠᱚ, ᱛᱟᱦᱚᱞᱮ ᱵᱩᱡᱽ ᱫᱟᱲᱮᱭᱟᱜ ᱠᱟᱱᱟ ᱯᱮ ᱛᱚ 2 ᱞᱟᱠᱷ ᱱᱚᱰᱮ ᱜᱮ ᱣᱟᱪ ᱴᱟᱭᱤᱢ ᱧᱟᱢᱟ ᱯᱮ, 2 ᱞᱟᱠᱷ ᱱᱚᱰᱮ ᱜᱮ ᱣᱟᱪ ᱴᱟᱭᱤᱢ ᱧᱟᱢᱟ ᱯᱮ᱾ ᱟᱨ ᱢᱤᱫᱴᱮᱱ ᱵᱷᱤᱰᱤᱭᱳ ᱨᱮ ᱡᱩᱫᱤ 10,000 ᱵᱷᱤᱭᱩ ᱦᱤᱡᱩᱜᱼᱟ, 4 ᱢᱤᱱᱤᱴ ᱨᱮᱱᱟᱜ ᱵᱷᱤᱰᱤᱭᱳ, ᱱᱚᱰᱮ ᱜᱮ ᱚᱞᱨᱮᱰᱤ 40,000, ᱛᱚ ᱥᱟᱵ ᱢᱮ 2,40,000᱾ ᱛᱚ ᱢᱚᱱᱤᱴᱟᱭᱡᱮᱥᱚᱱ ᱚᱱ ᱞᱟᱹᱜᱤᱫ ᱛᱤᱱᱟᱹᱜ ᱥᱟᱵᱥᱠᱨᱟᱭᱵᱟᱨ, ᱛᱤᱱᱟᱹᱜ ᱪᱮᱫ, ᱡᱟᱦᱟᱸ ᱪᱮᱫ ᱨᱩᱞ ᱢᱮᱱᱟᱜᱼᱟ, ᱪᱮᱫ ᱨᱩᱞ ᱢᱮᱱᱟᱜᱼᱟ ᱡᱮ ᱢᱚᱱᱤᱴᱟᱭᱡᱮᱥᱚᱱ ᱚᱱ ᱞᱟᱹᱜᱤᱫ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱯᱮᱭᱟ ᱵᱷᱤᱰᱤᱭᱳ ᱫᱟᱨᱟᱭ ᱛᱮᱜᱮ ᱟᱯᱮ ᱢᱚᱱᱤᱴᱟᱭᱡᱮᱥᱚᱱ ᱚᱱ ᱫᱟᱲᱮᱭᱟᱜᱼᱟ ᱯᱮ᱾ ᱛᱚ ᱵᱷᱤᱰᱤᱭᱳ ᱠᱚ ᱡᱩᱫᱤ ᱵᱷᱟᱭᱨᱟᱞᱚᱜ ᱛᱟᱯᱮ, ᱡᱩᱫᱤ ᱵᱷᱤᱰᱤᱭᱳ ᱵᱟᱝ ᱵᱷᱟᱭᱨᱟᱞᱚᱜ ᱛᱟᱦᱚᱞᱮ ᱟᱯᱥᱳᱥ ᱢᱚᱱᱮ ᱨᱮ᱾ ᱛᱚ ᱚᱱᱠᱟ ᱫᱚ ᱵᱟᱝᱟ, ᱛᱚᱵᱮ ᱟᱯᱮ ᱢᱤᱫᱴᱤᱱ ᱟᱯᱮ ᱩᱱᱫᱤᱱ ᱠᱟᱹᱢᱤ ᱠᱟᱱᱟ ᱯᱮ, ᱩᱱᱫᱤᱱ ᱠᱷᱟᱴᱟᱜ ᱠᱟᱱᱟ ᱯᱮ, ᱟᱨ ᱢᱟᱛᱨᱚ ᱯᱮᱭᱟ ᱵᱷᱤᱰᱤᱭᱳ ᱟᱯᱞᱳᱰ ᱯᱮ, ᱱᱚᱝᱠᱟ ᱢᱟ ᱛᱤᱥ ᱦᱚᱸ ᱵᱟᱝ ᱦᱩᱭ ᱠᱟᱱᱟ᱾ ᱛᱚᱵᱮ ᱟᱯᱮ ᱡᱟᱦᱟᱸᱭ ᱠᱷᱟᱴᱟᱜ ᱠᱟᱱᱟ ᱯᱮ, ᱚᱞᱨᱮᱰᱤ ᱟᱹᱰᱤ ᱜᱟᱱ ᱜᱮ ᱵᱷᱤᱰᱤᱭᱳ ᱦᱮᱱᱟᱜᱼᱟ᱾ ᱛᱚ ᱤᱧ ᱞᱟᱹᱭ ᱠᱮᱫᱟᱹᱧ ᱯᱮᱭᱟ ᱵᱷᱤᱰᱤᱭᱳ ᱫᱟᱨᱟᱭ ᱛᱮᱜᱮ ᱢᱚᱱᱤᱴᱟᱭᱡᱮᱥᱚᱱ ᱚᱱ ᱫᱟᱲᱮᱭᱟᱜᱼᱟ ᱯᱮ᱾ ᱛᱚᱵᱮ ᱡᱟᱦᱟᱸᱭ ᱥᱟᱵ ᱢᱮ ᱵᱷᱟᱜᱤ ᱵᱷᱟᱜᱤ ᱠᱚᱱᱴᱮᱱᱴ ᱟᱯᱞᱳᱰ ᱜᱮᱭᱟᱭ ᱥᱮ ᱵᱷᱟᱜᱤ ᱵᱷᱟᱜᱤ ᱡᱟᱦᱟᱸᱭ ᱥᱟᱵ ᱢᱮ ᱢᱤᱭᱩᱡᱤᱠ ᱞᱮᱠᱟᱱ ᱥᱮ ᱮᱞᱵᱟᱢ ᱠᱚ ᱵᱷᱤᱰᱤᱭᱳ ᱵᱮᱱᱟᱣ ᱜᱮᱭᱟ, ᱩᱱᱤ ᱫᱚ ᱢᱤᱫᱴᱤᱱ ᱵᱟᱨᱭᱟ ᱯᱮᱭᱟ ᱵᱷᱤᱰᱤᱭᱳ ᱛᱮᱜᱮ ᱵᱷᱤᱰᱤᱭᱳ ᱚᱞᱨᱮᱰᱤ ᱢᱚᱱᱤᱴᱟᱭᱡᱮᱥᱚᱱ ᱚᱱ ᱫᱟᱲᱮᱭᱟᱜᱼᱟ᱾ ᱛᱚᱵᱮ ᱟᱵᱚ ᱠᱚ ᱞᱮᱠᱟᱱ ᱴᱮᱠ ᱠᱮᱴᱟᱜᱚᱨᱤ ᱫᱚ ᱟᱹᱰᱤ ᱜᱟᱱ ᱟᱭᱢᱟ ᱴᱮᱠ ᱠᱮᱴᱟᱜᱚᱨᱤ ᱵᱷᱤᱰᱤᱭᱳ ᱟᱯᱞᱳᱰ ᱮᱫᱼᱟ ᱵᱚ, ᱛᱚᱵᱮ ᱵᱷᱤᱰᱤᱭᱳ ᱜᱮ ᱵᱟᱝ ᱵᱷᱟᱭᱨᱟᱞᱚᱜ ᱛᱟᱢᱟ᱾ ᱛᱚᱵᱮ ᱢᱤᱫ ᱫᱤᱱ ᱢᱤᱫ ᱫᱤᱱ ᱵᱷᱟᱭᱨᱟᱞ, ᱛᱚᱵᱮ ᱛᱤᱥ ᱵᱷᱤᱰᱤᱭᱳ ᱵᱷᱟᱭᱨᱟᱞ ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ, ᱛᱤᱥ ᱟᱢᱟᱜ ᱛᱟᱠᱫᱤᱨ ᱜᱮ ᱵᱚᱫᱞᱟᱜᱼᱟ ᱥᱮ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ ᱟᱯᱮ ᱠᱚᱱᱴᱤᱱᱤᱭᱩ ᱠᱟᱹᱢᱤ ᱤᱫᱤ ᱯᱮ᱾ ᱛᱚ ᱜᱟᱛᱮ ᱠᱚ ᱵᱩᱡᱽ ᱫᱟᱲᱮᱭᱟᱜᱼᱟ ᱯᱮ, ᱛᱮᱦᱮᱧᱟᱜ ᱵᱷᱤᱰᱤᱭᱳ ᱫᱚ ᱤᱱᱟᱹ ᱜᱮ ᱞᱟᱹᱭ ᱨᱮᱱᱟᱜ ᱛᱟᱦᱮᱸ ᱠᱟᱱᱟ ᱡᱮ ᱯᱮᱭᱟ ᱵᱷᱤᱰᱤᱭᱳ ᱫᱟᱨᱟᱭ ᱛᱮᱜᱮ ᱟᱯᱮᱭᱟᱜ ᱪᱮᱱᱮᱞ ᱢᱚᱱᱤᱴᱟᱭᱡᱮᱥᱚᱱ ᱚᱱ ᱫᱟᱲᱮᱭᱟᱜᱼᱟ ᱯᱮ᱾ ᱛᱚ ᱜᱟᱛᱮ ᱠᱚ ᱟᱯᱮ ᱵᱩᱡᱽ ᱫᱟᱲᱮᱭᱟᱜ ᱠᱟᱱᱟ ᱯᱮ ᱱᱚᱝᱠᱟ ᱠᱟᱛᱷᱟᱧ ᱞᱟᱹᱭ ᱠᱮᱫᱟ᱾ ᱛᱚ ᱱᱤᱭᱟᱹ ᱠᱟᱛᱷᱟ ᱡᱩᱫᱤ ᱤᱧᱟᱹᱜ ᱵᱩᱡᱽ ᱫᱟᱲᱮ ᱠᱟᱫᱟ ᱯᱮ, ᱛᱟᱦᱚᱞᱮ ᱤᱧᱟᱹᱜ ᱪᱮᱱᱮᱞ ᱨᱮ ᱥᱟᱵᱥᱠᱨᱟᱭᱤᱵ ᱫᱚ ᱵᱟᱝ ᱯᱮ ᱦᱤᱲᱤᱧᱟ ᱯᱮ᱾ ᱟᱯᱮ ᱤᱧᱟᱹᱜ ᱡᱟᱦᱟᱸ ᱠᱟᱛᱷᱟ ᱠᱚᱧ ᱞᱟᱹᱭ ᱠᱮᱫᱟ, ᱤᱧᱟᱹᱜ ᱱᱤᱭᱟᱹ ᱠᱟᱛᱷᱟ ᱠᱷᱚᱱᱟᱜ ᱡᱩᱫᱤ ᱟᱯᱮ ᱡᱟᱦᱟᱱᱟᱜ ᱥᱮᱬᱟ ᱨᱮᱱᱟᱜ ᱵᱩᱡᱷᱟᱹᱣ ᱠᱟᱫᱟ ᱯᱮ ᱥᱮ ᱡᱟᱦᱟᱸ ᱥᱮᱬᱟ ᱨᱮᱱᱟᱜ ᱟᱯᱮᱭᱟᱜ ᱵᱷᱤᱰᱤᱭᱳ ᱵᱮᱱᱟᱣ ᱨᱮ ᱠᱟᱹᱢᱤ ᱞᱟᱜᱟᱜᱼᱟ, ᱛᱟᱦᱚᱞᱮ ᱤᱧᱟᱹᱜ ᱪᱮᱱᱮᱞ ᱨᱮᱫᱚ ᱢᱤᱫᱴᱤᱱ ᱞᱟᱭᱤᱠ ᱢᱟᱨᱟ ᱠᱟᱜ ᱯᱮ ᱱᱤᱭᱟᱹ ᱵᱷᱤᱰᱤᱭᱳ ᱨᱮᱫᱚ᱾ ᱟᱨ ᱟᱯᱮᱭᱟᱜ ᱡᱟᱦᱟᱸ ᱨᱮ ᱢᱚᱱᱮ ᱨᱮ ᱡᱩᱫᱤ ᱠᱚᱥᱪᱮᱱ ᱢᱮᱱᱟᱜᱼᱟ ᱥᱮ ᱡᱟᱦᱟᱱᱟᱜ ᱜᱮ, ᱡᱟᱦᱟᱸ ᱜᱮ ᱤᱭᱩᱴᱩᱵᱽ ᱴᱤᱯᱥ ᱮᱱᱰ ᱴᱨᱤᱠᱥ ᱥᱚᱢᱵᱚᱱᱫᱷᱮ ᱥᱮ ᱡᱟᱦᱟᱸ ᱵᱟᱲᱟᱭ ᱡᱚᱝ ᱠᱟᱛᱷᱟ ᱠᱚ ᱥᱟᱱᱟᱭᱮᱫ ᱯᱮᱭᱟ, ᱡᱮ ᱡᱟᱦᱟᱸᱭ ᱵᱟᱲᱟᱭ ᱡᱚᱝ ᱠᱟᱛᱷᱟ ᱵᱟᱲᱟᱭ ᱥᱟᱱᱟᱭᱮᱫ ᱯᱮᱭᱟ, ᱛᱟᱦᱚᱞᱮ ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱜ ᱯᱮ, ᱤᱧ ᱟᱯᱮ ᱠᱚᱢᱮᱱᱴ ᱨᱮᱱᱟᱜ ᱨᱤᱯᱞᱟᱭ ᱨᱮᱱᱟᱜ ᱠᱳᱥᱤᱥ ᱤᱧ ᱮᱢᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱠᱮᱫᱟ᱾ ᱛᱚ ᱜᱟᱛᱮ ᱠᱚ, ᱤᱧᱟᱹᱜ ᱱᱤᱭᱟᱹ ᱵᱷᱤᱰᱤᱭᱳ ᱡᱩᱫᱤ ᱱᱤᱛᱚᱜ ᱫᱷᱟᱹᱵᱤᱡ ᱧᱮᱞ ᱠᱟᱫᱟ ᱯᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ ᱡᱮ 1000 ᱥᱟᱵᱥᱠᱨᱟᱭᱵᱟᱨ, 4000 ᱜᱷᱚᱱᱴᱟ ᱣᱟᱪ ᱴᱟᱭᱤᱢ ᱪᱮᱫ ᱞᱮᱠᱟ ᱠᱟᱛᱮ ᱠᱚᱢᱯᱞᱤᱴ ᱟᱯᱮ ᱟᱨ ᱪᱮᱫ ᱞᱮᱠᱟ ᱠᱟᱛᱮ ᱠᱚᱢᱯᱞᱤᱴ ᱫᱟᱲᱮᱭᱟᱜᱼᱟ ᱯᱮ, ᱱᱤᱭᱟᱹ ᱵᱷᱤᱰᱤᱭᱳ ᱨᱮᱜᱮ ᱯᱩᱨᱟᱹ ᱫᱮᱠᱷᱟᱜ ᱯᱮᱭᱟ, ᱞᱟᱹᱭᱟᱜ ᱯᱮᱭᱟᱹᱧ᱾ ᱛᱚ ᱟᱥᱚᱜ ᱠᱟᱱᱟ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱛᱚ ᱧᱟᱯᱟᱢ ᱟᱵᱚ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾